ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱵᱚᱥᱚᱱᱛᱚ ᱠᱩᱢᱟᱨ ᱢᱩᱨᱢᱩ ᱜᱚᱢᱠᱮᱭᱟᱜ ᱚᱞ ᱠᱟᱹᱦᱱᱤ ᱴᱷᱩᱱᱴᱟᱹ ᱯᱩᱸᱜᱤ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱠᱟᱹᱦᱱᱤ ᱴᱷᱩᱱᱴᱟᱹ ᱯᱩᱸᱜᱤ᱾ ᱩᱱᱫᱚ ᱱᱟᱦᱟᱜ ᱞᱮᱠᱟ ᱨᱮᱰᱤᱭᱳ, ᱴᱤᱵᱷᱤ ᱥᱮ ᱵᱷᱤᱰᱤᱭᱳ ᱨᱮᱱᱟᱜ ᱪᱟᱞ ᱪᱚᱞᱚᱱ ᱫᱚ ᱵᱟᱝ ᱛᱟᱦᱮᱸ ᱠᱟᱱᱟ᱾ ᱱᱮᱛᱟᱨ ᱡᱟᱦᱟᱸ ᱢᱳᱵᱟᱭᱤᱞ ᱰᱟᱸᱰᱟ ᱨᱮ ᱴᱷᱮᱢᱮᱫ, ᱞᱩᱛᱩᱨ ᱨᱮ ᱨᱮᱯᱮᱫ ᱵᱟᱝ ᱨᱮᱦᱚᱸ ᱠᱚᱲᱟᱢ ᱯᱚᱠᱮᱴ ᱨᱮ ᱫᱚᱦᱚ ᱠᱟᱛᱮ ᱞᱟᱹᱠᱛᱤᱭᱟᱱ ᱵᱟᱝ ᱞᱟᱹᱠᱛᱤᱭᱟᱱ ᱠᱟᱛᱷᱟ ᱠᱚ ᱥᱚᱜ ᱥᱮᱴᱮᱡ ᱮᱫᱟ ᱥᱤᱧ ᱧᱤᱫᱟᱹ᱾ ᱞᱟᱹᱭ ᱜᱟᱱᱚᱜᱼᱟ, ᱰᱟᱝᱨᱟ ᱢᱮᱨᱚᱢ ᱢᱟᱨᱦᱟ ᱦᱚᱸ ᱢᱳᱵᱟᱭᱤᱞ ᱨᱮ ᱪᱮᱫ ᱪᱤᱠᱟᱹ ᱦᱩᱭᱩᱜᱼᱟ, ᱵᱟᱝ ᱪᱤᱠᱟᱹ ᱦᱩᱭᱩᱜᱼᱟ, ᱥᱟᱱᱟᱢᱟᱜ ᱜᱮᱠᱚ ᱵᱟᱰᱟᱭᱟ᱾ ᱪᱮᱫ ᱨᱮᱦᱚᱸ ᱚᱦᱚ ᱜᱮᱢ ᱟᱫ ᱠᱮᱭᱟ᱾ ᱱᱟᱦᱟᱜ ᱫᱚ ᱨᱮᱰᱤᱭᱳ, ᱴᱤᱵᱷᱤ, ᱵᱷᱤᱰᱤᱭᱳ ᱥᱟᱱᱟᱢ ᱦᱚᱲ ᱜᱮᱵᱚᱱ ᱧᱮᱞ ᱮᱫᱟ᱾ ᱪᱮᱫ ᱠᱟᱱᱟ ᱥᱟᱱᱟᱢ ᱜᱮᱵᱚᱱ ᱵᱟᱰᱟᱭᱟ᱾ ᱟᱨ ᱢᱳᱵᱟᱭᱤᱞ ᱨᱮᱱᱟᱜ ᱠᱟᱛᱷᱟ ᱢᱟ ᱢᱟᱹᱱᱢᱤ ᱥᱟᱶᱛᱟ ᱨᱮ ᱨᱳᱜᱽ ᱡᱤᱵᱟᱱᱩ ᱨᱮᱱᱟᱜ ᱵᱷᱟᱭᱨᱟᱥ ᱞᱮᱠᱟ ᱪᱷᱩᱲᱭᱟᱹᱣ ᱟᱠᱟᱱᱟ᱾ ᱛᱮᱦᱮᱧ ᱫᱚ ᱨᱮᱰᱤᱭᱳ, ᱴᱤᱵᱷᱤ ᱥᱮ ᱵᱷᱤᱰᱤᱭᱳ ᱪᱮᱫ ᱠᱟᱱᱟ, ᱚᱱᱟ ᱨᱮᱱᱟᱜ ᱦᱚᱸ ᱵᱟᱹᱧ ᱚᱞᱟ, ᱢᱳᱵᱟᱭᱤᱞ ᱨᱮᱱᱟᱜ ᱠᱟᱛᱷᱟ ᱦᱚᱸ ᱵᱟᱹᱧ ᱞᱟᱹᱭᱟ᱾ ᱛᱮᱦᱮᱧ ᱫᱚ ᱚᱱᱟᱜᱤᱧ ᱚᱞᱟ, ᱤᱧᱟᱹᱜ ᱞᱚᱭᱟ ᱩᱢᱮᱨ ᱨᱮᱱᱟᱜ ᱟᱞᱮ ᱪᱩᱲᱟᱹ ᱫᱤᱫᱤ ᱥᱟᱶ ᱯᱳᱭᱞᱳ ᱴᱤᱵᱷᱤ ᱥᱮ ᱵᱷᱤᱰᱤᱭᱳ ᱧᱮᱞ ᱨᱮᱱᱟᱜ ᱠᱟᱛᱷᱟ᱾ ᱟᱞᱮ ᱡᱟᱦᱟᱸ ᱵᱤᱨ ᱥᱩᱸᱫᱩᱡ ᱟᱛᱳ ᱨᱮᱞᱮ ᱛᱟᱦᱮᱱᱟ, ᱡᱟᱦᱟᱸ ᱫᱚ ᱱᱟᱦᱟᱜ ᱡᱚᱝᱜᱚᱞ ᱢᱚᱦᱚᱞ ᱢᱮᱱᱛᱮ ᱠᱚ ᱪᱷᱟᱹᱴᱭᱟᱹᱨ ᱟᱠᱟᱫᱟ, ᱚᱸᱰᱮ ᱫᱚ ᱞᱟᱹᱭ ᱜᱟᱱᱚᱜᱼᱟ, ᱴᱤᱵᱷᱤ ᱥᱮ ᱵᱷᱤᱰᱤᱭᱳ ᱧᱮᱞ ᱫᱚ ᱠᱩᱠᱢᱩ ᱵᱟᱨᱟᱵᱟᱨᱤ ᱜᱮ᱾ ᱩᱱ ᱫᱚ ᱟᱫᱚ ᱛᱤᱱᱟᱹᱜ ᱵᱟ ᱩᱢᱮᱨ ᱦᱩᱭᱩᱜ ᱛᱤᱧᱟ, ᱮᱱᱮᱜᱮ ᱟᱛᱳ ᱥᱠᱩᱞ ᱪᱟᱞᱟᱜ ᱤᱧ ᱮᱦᱚᱵ ᱠᱟᱱᱟ᱾ ᱟᱨ ᱥᱟᱱᱛᱟᱲ ᱟᱛᱳ ᱨᱮᱱ ᱜᱤᱫᱽᱨᱟᱹ ᱢᱟ ᱠᱟᱹᱴᱤᱡ ᱞᱟᱹᱴᱷᱩ ᱠᱟᱛᱮ ᱜᱮ ᱥᱠᱩᱞ ᱫᱚᱠᱚ ᱵᱷᱮᱡᱟ ᱠᱚᱣᱟ ᱥᱮ ᱠᱚ ᱪᱟᱞᱟᱜᱼᱟ᱾ ᱤᱱᱟᱹ ᱥᱮᱨᱢᱟ ᱟᱞᱮ ᱥᱩᱨ ᱵᱟᱡᱟᱨ ᱨᱟᱢᱜᱚᱲ ᱨᱮ ᱟᱹᱰᱤ ᱡᱟᱸᱠ ᱡᱚᱢᱚᱠ ᱥᱟᱞᱟᱜ ᱵᱤᱥᱥᱚᱠᱚᱨᱢᱟ ᱯᱩᱡᱟᱹ ᱠᱚ ᱢᱟᱱᱟᱣ ᱮᱫᱟ᱾ ᱤᱱᱟᱹ ᱱᱟᱜᱚᱥ ᱛᱮ ᱵᱟᱝᱢᱟ ᱢᱤᱫ ᱧᱤᱫᱟᱹ ᱵᱷᱤᱰᱤᱭᱳ ᱠᱚ ᱩᱫᱩᱜᱟ᱾ ᱱᱤᱭᱟᱹ ᱠᱟᱛᱷᱟ ᱠᱚ ᱡᱷᱟᱵᱩ ᱦᱟᱲᱟᱢᱤᱡ ᱦᱩᱰᱤᱧ ᱠᱚᱲᱟ ᱦᱚᱫᱚᱲ ᱛᱟᱨᱟᱥᱤᱧ ᱵᱮᱲᱟ ᱨᱟᱢᱜᱚᱲ ᱥᱮᱫ ᱮ ᱪᱟᱞᱟᱣ ᱞᱮᱱᱟ᱾ ᱩᱱᱤᱜᱮ ᱵᱟᱝᱢᱟ ᱠᱷᱚᱵᱚᱨ ᱫᱚᱭ ᱟᱹᱜᱩ ᱟᱠᱟᱫᱟ᱾ ᱵᱷᱤᱰᱤᱭᱳ ᱠᱚ ᱩᱫᱩᱜᱟ᱾ ᱱᱚᱣᱟ ᱠᱟᱛᱷᱟ ᱟᱸᱡᱚᱢ ᱠᱟᱛᱮ ᱪᱩᱲᱟᱹ ᱫᱤᱥᱟᱝ ᱛᱮ ᱟᱞᱮ ᱡᱚᱛᱚ ᱜᱮ ᱵᱷᱤᱰᱤᱭᱳ ᱧᱮᱧᱮᱞ ᱪᱟᱞᱟᱜ ᱟᱹᱰᱤ ᱡᱳᱨ ᱜᱮ ᱨᱟᱹᱥᱠᱟᱹ ᱞᱮ ᱵᱩᱡᱷᱟᱹᱣ ᱠᱮᱫᱟ᱾ ᱢᱮᱱᱠᱷᱟᱱ ᱨᱟᱹᱥᱠᱟᱹ ᱵᱩᱡᱷᱟᱹᱣ ᱞᱮᱱᱠᱷᱟᱱ ᱜᱮ ᱡᱮ ᱵᱷᱤᱰᱤᱭᱳ ᱧᱮᱞ ᱧᱟᱢ ᱜᱚᱫᱟ, ᱱᱚᱣᱟ ᱫᱚ ᱠᱟᱛᱷᱟ ᱫᱚ ᱵᱟᱝ ᱠᱟᱱᱟ᱾ ᱧᱩᱛ ᱧᱤᱫᱟᱹ ᱵᱮᱲᱟ ᱪᱟᱞᱟᱜ ᱟᱢ ᱪᱤᱠᱟᱹᱛᱮ? ᱟᱞᱮ ᱠᱚ ᱢᱩᱫᱽᱨᱮ ᱪᱩᱲᱟᱹᱫᱤ ᱜᱮ ᱡᱚᱛᱚ ᱠᱷᱚᱱ ᱮ ᱞᱟᱹᱴᱷᱩ ᱜᱮᱭᱟ᱾ ᱵᱟᱨ ᱟᱲᱤ ᱵᱟᱨᱚ ᱟᱲᱤ ᱵᱚᱸᱜᱟ ᱧᱮᱞ ᱛᱟᱢ ᱵᱟᱝ ᱨᱮᱦᱚᱸ, ᱨᱟᱢᱜᱚᱲ ᱱᱚᱵᱚᱠᱩᱧᱡᱚ ᱢᱮᱞᱟ ᱧᱮᱞ ᱛᱟᱢ ᱪᱩᱲᱟᱹᱫᱤ ᱜᱮ ᱰᱩᱨᱭᱟᱹᱣ ᱟᱹᱜᱩ ᱞᱮᱭᱟᱭ᱾ ᱧᱮᱞ ᱵᱷᱟᱨᱛᱤ ᱠᱟᱛᱮ ᱚᱲᱟᱜ ᱦᱚᱸᱭ ᱟᱹᱜᱩ ᱨᱩᱣᱟᱹᱲ ᱞᱮᱭᱟ᱾ ᱡᱟᱦᱟᱸ ᱛᱮᱜᱮᱞᱮ ᱪᱟᱞᱟᱜᱼᱟ, ᱟᱞᱮᱭᱟᱜ ᱫᱚᱞ ᱨᱮᱫᱚ ᱠᱚᱲᱟ ᱦᱚᱯᱚᱱ ᱞᱟᱹᱭ ᱛᱮᱫᱚ ᱤᱧ ᱜᱮᱠᱚ ᱥᱚᱸᱜᱮ ᱠᱤᱧᱟ᱾ ᱤᱧ ᱫᱚ ᱧᱩᱛᱩᱢ ᱜᱮ ᱠᱚᱲᱟ ᱦᱚᱯᱚᱱ, ᱞᱟᱡ ᱠᱟᱴᱟ ᱪᱩᱯᱤ ᱫᱮᱨᱮᱧ ᱮᱢᱟᱱ ᱠᱚ ᱧᱮᱞᱛᱮ ᱚᱠᱟ ᱞᱮᱠᱟ ᱢᱮᱨᱚᱢᱮᱢ ᱩᱨᱩᱢᱮᱭᱟ, ᱤᱧ ᱦᱚᱸ ᱚᱱᱠᱟ ᱜᱮ᱾ ᱞᱟᱹᱭ ᱜᱟᱱᱚᱜᱼᱟ, 10-15 ᱦᱚᱲ ᱜᱟᱱ ᱡᱚᱛᱚ ᱠᱚᱛᱮ ᱫᱚᱞᱮ ᱦᱩᱭᱩᱜᱼᱟ᱾ ᱧᱟᱦᱟᱢ ᱧᱩᱦᱩᱢ ᱜᱚᱫ ᱟᱠᱟᱱᱟ᱾ ᱟᱛᱳ ᱢᱩᱪᱟᱹᱫ ᱢᱟᱫ ᱡᱷᱟᱲ ᱨᱮ ᱵᱚᱱᱟ ᱪᱮᱬᱮ, ᱠᱮᱨᱮ, ᱠᱤᱥᱱᱤ ᱪᱮᱬᱮᱭᱟᱜ ᱪᱮᱨᱚ ᱵᱮᱨᱚ ᱮᱱᱮᱜᱮ ᱛᱷᱤᱨ ᱛᱷᱟᱨ ᱜᱚᱫ ᱟᱠᱟᱱᱟ᱾ ᱟᱫᱚ ᱵᱟᱝ ᱵᱤᱞᱚᱢ ᱠᱟᱛᱮ ᱰᱚᱰᱮ ᱰᱚᱯᱚᱰᱮ ᱠᱟᱛᱮ ᱡᱚᱛᱚ ᱪᱩᱲᱟᱹᱫᱤ, ᱦᱚᱦᱚ ᱥᱟᱢᱴᱟᱣ ᱠᱮᱫ ᱞᱮᱭᱟ ᱟᱨ ᱮ ᱢᱮᱛᱟᱞᱮ ᱠᱟᱱᱟ, "ᱪᱚᱞᱚ ᱱᱟ, ᱩᱥᱟᱹᱨᱟ ᱵᱚᱱ ᱥᱮᱱ ᱦᱚᱫᱚᱜᱼᱟ, ᱵᱟᱝᱠᱷᱟᱱ ᱟᱹᱰᱤ ᱛᱟᱭᱚᱢ ᱨᱮ ᱱᱟᱦᱟᱜ ᱫᱩᱲᱩᱵ ᱦᱩᱭᱩᱜ ᱛᱟᱵᱚᱱᱟ᱾" ᱪᱩᱲᱟᱹᱫᱤᱭᱟᱜ ᱠᱟᱛᱷᱟ ᱜᱮ ᱥᱟᱹᱨᱤᱭᱮᱱᱟ᱾ ᱟᱞᱮ ᱡᱚᱠᱷᱚᱱ ᱞᱮ ᱛᱤᱭᱳᱜ ᱠᱮᱫᱟ, ᱥᱟᱜᱟᱞ ᱥᱟᱜᱟᱞ ᱦᱚᱲ ᱠᱚ ᱫᱩᱲᱩᱵ ᱮᱥᱮᱫ ᱟᱠᱟᱫᱟ᱾ ᱡᱚᱛᱚ ᱯᱟᱦᱴᱟ, ᱠᱩᱲᱤ ᱦᱚᱯᱚᱱ ᱯᱟᱦᱴᱟ ᱥᱮᱫ ᱢᱟᱛᱚ ᱫᱩᱲᱩᱵ ᱴᱷᱟᱶ ᱵᱟᱹᱱᱩᱜ ᱞᱮᱠᱟᱜᱮ᱾ ᱤᱱᱟᱹᱛᱮ ᱪᱩᱲᱟᱹᱫᱤ ᱢᱤᱫ ᱜᱷᱟᱹᱲᱤᱡ ᱛᱷᱤᱨ ᱠᱟᱛᱮ ᱦᱟᱱᱛᱮ ᱱᱟᱛᱮ ᱠᱚᱭᱚᱜ ᱠᱟᱛᱮ ᱜᱚᱴᱟ ᱩᱨᱤᱡ ᱠᱮᱫᱟᱭ᱾ ᱠᱚᱲᱟ ᱦᱚᱯᱚᱱ ᱯᱟᱦᱴᱟ ᱥᱮᱫ ᱫᱚ ᱫᱩᱲᱩᱵ ᱨᱮᱱᱟᱜ ᱴᱷᱟᱶ ᱫᱚ ᱢᱮᱱᱟᱜᱼᱟ᱾ ᱤᱱᱟᱹᱛᱮ ᱟᱫᱚ ᱵᱟᱝ ᱵᱤᱞᱚᱢ ᱠᱟᱛᱮ ᱥᱟᱝᱛᱮ ᱤᱫᱤ ᱛᱚᱨᱟ ᱟᱠᱟᱱ ᱫᱩᱲᱩᱵ ᱞᱟᱜᱟᱫ ᱚᱲᱮᱡ ᱯᱟᱹᱴᱭᱟᱹ ᱛᱷᱩᱞᱤᱭᱟᱹ ᱠᱚ ᱟᱴᱮᱫ ᱠᱟᱛᱮ ᱜᱮ ᱪᱩᱨᱢᱟᱨ ᱞᱮ ᱫᱩᱲᱩᱵ ᱜᱚᱫ ᱮᱱᱟ᱾ ᱪᱮᱫᱟᱜ ᱵᱟᱝᱢᱟ ᱟᱞᱮ ᱠᱷᱚᱱ ᱛᱟᱭᱚᱢ ᱨᱮ ᱫᱩᱲᱩᱵ ᱟᱠᱟᱱ ᱦᱚᱲ ᱯᱷᱮᱠᱟᱨ ᱮᱫᱟ ᱠᱚ, ᱞᱟᱦᱟᱨᱮ ᱪᱮᱫ ᱵᱟᱯᱮ ᱠᱟᱰᱟ ᱠᱩᱰᱩᱠ ᱠᱟᱱ ᱫᱩᱲᱩᱵ ᱵᱟᱹᱜᱤ ᱠᱟᱛᱮ? ᱮᱸᱜᱟᱛᱮ ᱟᱠᱚᱣᱟᱜ ᱯᱮᱸᱫᱟ ᱜᱮ ᱧᱮᱞ ᱢᱮ᱾ ᱚᱠᱚᱭ ᱪᱚ ᱧᱩᱛ ᱨᱮ ᱥᱟᱺᱜᱤᱧ ᱠᱷᱚᱱᱮ ᱨᱳᱦᱮᱫ ᱜᱚᱫ ᱠᱮᱫᱟ᱾ ᱤᱧ ᱫᱩᱧ ᱴᱤᱨᱟᱹ ᱧᱚᱜ ᱜᱮᱭᱟ᱾ ᱛᱟᱭᱚᱢ ᱨᱤᱧ ᱫᱩᱲᱩᱵ ᱞᱮᱱᱠᱷᱟᱱ ᱦᱚᱲᱟᱜ ᱛᱚᱛᱠᱟ ᱵᱮᱜᱚᱨ ᱪᱮᱫ ᱦᱚᱸ ᱵᱟᱹᱧ ᱧᱮᱞ ᱧᱟᱢᱟ᱾ ᱤᱱᱟᱹᱛᱮ ᱫᱟᱹᱭ ᱛᱟᱠᱚᱣᱟᱜ ᱞᱟᱦᱟ ᱨᱮᱜᱤᱧ ᱫᱩᱲᱩᱵ ᱟᱠᱟᱱᱟ᱾ ᱟᱞᱮᱭᱟᱜ ᱡᱚᱛᱚ ᱠᱷᱚᱱ ᱛᱟᱭᱚᱢ ᱨᱮᱭ ᱫᱩᱲᱩᱵ ᱟᱠᱟᱱᱟ ᱪᱩᱲᱟᱹᱫᱤ᱾ ᱵᱷᱤᱰᱤᱭᱳ ᱫᱚ ᱮᱦᱚᱵ ᱟᱠᱟᱱᱟ ᱢᱤᱫ ᱜᱷᱟᱹᱲᱤᱡ ᱢᱟᱲᱟᱝ ᱜᱮ᱾ ᱵᱤᱨ ᱵᱩᱨᱩ, ᱫᱟᱨᱮ ᱱᱟᱹᱲᱤ, ᱵᱟᱦᱟ ᱵᱟᱜᱟᱱ ᱨᱮ ᱮᱱᱮᱡ ᱥᱮᱨᱮᱧ, ᱨᱚᱲ ᱞᱟᱸᱫᱟ ᱥᱟᱹᱨᱤᱜᱮ ᱧᱮᱞ ᱠᱟᱛᱮ ᱦᱚᱲᱢᱚ ᱢᱚᱱᱮ ᱡᱤᱣᱤ ᱨᱩᱢᱩᱭ ᱜᱚᱫᱚᱜ ᱠᱟᱱ ᱛᱤᱧ ᱞᱮᱠᱟᱧ ᱵᱩᱡᱷᱟᱹᱣ ᱮᱫᱟ᱾ ᱠᱚᱭᱚᱜ ᱟᱠᱟᱫᱟᱹᱧ ᱪᱟᱦᱟᱵ ᱠᱟᱛᱮ, ᱥᱤᱧ ᱵᱮᱲᱟ ᱠᱷᱟᱱ ᱛᱤᱱᱟᱹᱜ ᱪᱚ ᱨᱚ ᱠᱚ ᱵᱷᱟᱱ ᱵᱷᱟᱱᱟᱣ ᱠᱟᱛᱮ ᱩᱰᱩᱠ ᱵᱚᱞᱚ ᱠᱚᱜᱼᱟ ᱤᱧᱟᱹᱜ ᱪᱟᱦᱟᱵ ᱢᱚᱪᱟ ᱠᱷᱚᱱ᱾ ᱡᱟᱹᱱᱤᱡ ᱫᱤᱥᱟᱹ ᱜᱮ ᱵᱟᱝ ᱛᱟᱦᱮᱸ ᱠᱚᱜ ᱛᱤᱧᱟ᱾ ᱜᱷᱩᱲᱤ ᱨᱮ ᱧᱤᱫᱟᱹ ᱡᱟᱹᱱᱤᱡ 12 ᱞᱮᱠᱟ ᱥᱟᱰᱮ ᱠᱟᱱᱟ᱾ ᱟᱹᱰᱤ ᱜᱮ ᱧᱤᱫᱟᱹ ᱜᱚᱫ ᱟᱠᱟᱱᱟ᱾ ᱥᱟᱱᱟᱢ ᱧᱮᱧᱮᱞ ᱦᱚᱲᱟᱜ ᱜᱮ ᱠᱟᱹᱢᱤ ᱞᱟᱸᱜᱟ᱾ ᱡᱟᱦᱟᱸ ᱛᱤᱱᱟᱹᱜ ᱜᱮ ᱵᱟ ᱵᱷᱤᱰᱤᱭᱳ ᱧᱮᱞ ᱨᱮᱱᱟᱜ ᱥᱞᱚᱯ ᱛᱟᱦᱮᱸ ᱮᱱ ᱜᱮ ᱧᱮᱞ ᱧᱮᱞᱛᱮ ᱠᱚᱭᱚᱜ ᱟᱠᱟᱫ ᱢᱮᱫ ᱫᱚ ᱢᱤᱫ ᱵᱟᱨ ᱫᱷᱟᱣ ᱫᱚ ᱫᱩᱫᱽᱲᱩᱢ ᱞᱟᱹᱜᱤᱫ ᱫᱷᱟᱲᱟᱯ ᱜᱚᱫᱚᱜ ᱜᱮᱭᱟ᱾ ᱤᱱᱟᱹᱛᱮ ᱪᱩᱲᱟᱹᱛᱤ ᱢᱤᱫ ᱵᱟᱨ ᱫᱷᱟᱣ ᱫᱚ ᱵᱚᱦᱚᱜ ᱰᱚᱵᱚᱜ ᱟᱛᱮ ᱫᱳᱞᱮ ᱜᱚᱫᱚᱜ ᱠᱟᱱ ᱛᱟᱭ ᱜᱮᱭᱟ᱾ ᱵᱷᱤᱰᱤᱭᱳ ᱨᱮᱱᱟᱜ ᱮᱱᱮᱡ ᱥᱮᱨᱮᱧ ᱨᱚᱲ ᱟᱸᱡᱚᱢ ᱛᱮ ᱟᱨᱦᱚᱸᱭ ᱠᱚᱭᱚᱜ ᱪᱮᱴᱷᱟᱜ ᱠᱟᱱᱟ᱾ ᱟᱹᱰᱤ ᱜᱷᱟᱹᱲᱤᱡ ᱫᱩᱲᱩᱵ ᱛᱟᱭᱚᱢ ᱛᱤ ᱡᱟᱸᱜᱟ ᱠᱟᱴ ᱠᱟᱴᱟᱣ ᱜᱮᱭ ᱵᱩᱡᱷᱟᱹᱣᱮᱫ ᱛᱮ ᱡᱟᱸᱜᱟ ᱛᱤᱸᱡᱞᱚ ᱠᱟᱛᱮᱭ ᱫᱩᱲᱩᱵ ᱮᱱᱟ᱾ ᱵᱟᱱᱟᱨ ᱛᱤ ᱛᱮ ᱛᱟᱭᱚᱢ ᱥᱮᱫ ᱫᱚᱦᱚ ᱠᱟᱛᱮ ᱴᱮᱸᱰᱟᱨ ᱟᱠᱟᱱᱟᱭ᱾ ᱦᱚᱲᱢᱚ ᱛᱤᱭᱟᱹᱨ ᱠᱟᱛᱮ ᱞᱟᱦᱟ ᱥᱮᱫ ᱮ ᱠᱚᱭᱚᱜ ᱟᱠᱟᱫᱟ᱾ ᱧᱤᱫᱟᱹ ᱦᱚᱸ ᱟᱹᱰᱤ ᱜᱮ ᱧᱤᱫᱟᱹ ᱟᱠᱟᱱᱟ᱾ ᱱᱚᱝᱠᱟ ᱜᱮ ᱛᱤᱭᱟᱹᱨ ᱠᱟᱛᱮ ᱠᱚᱭᱚᱜ ᱠᱟᱜ ᱜᱮ ᱵᱷᱟᱜᱮᱭ ᱵᱩᱡᱷᱟᱹᱣ ᱮᱫᱟ᱾ ᱪᱩᱲᱟᱹᱫᱤ ᱛᱟᱠᱚ ᱛᱟᱭᱚᱢ ᱢᱤᱫ ᱢᱚᱠᱟ ᱜᱟᱱ ᱯᱷᱟᱨᱟᱠ ᱨᱮ ᱠᱚᱲᱟ ᱦᱚᱯᱚᱱ ᱠᱚ ᱫᱩᱲᱩᱵ ᱟᱠᱟᱱᱟ᱾ ᱧᱩᱛᱟᱹᱛ ᱨᱮ ᱵᱷᱟᱜᱮ ᱵᱟᱠᱚ ᱩᱨᱩᱢᱚᱜ ᱠᱟᱱᱟ ᱚᱠᱚᱭ ᱠᱟᱱᱟ ᱠᱚ ᱢᱮᱱᱛᱮ᱾ ᱵᱟᱝ ᱫᱚ ᱵᱷᱤᱰᱤᱭᱳ ᱨᱮᱱᱟᱜ ᱮᱱᱮᱡ ᱥᱮᱨᱮᱧ ᱨᱚᱢᱚᱡᱽ ᱧᱮᱞᱛᱮ, ᱵᱟᱝ ᱫᱚ ᱡᱟᱹᱯᱤᱫ ᱨᱮᱱᱟᱜ ᱟᱹᱲᱤᱥ ᱢᱩᱪᱟᱹᱫ ᱞᱟᱹᱜᱤᱫ ᱵᱚᱜᱮᱛᱮ ᱯᱩᱸᱜᱤ ᱠᱚ ᱧᱩᱭᱫᱟ᱾ ᱨᱟᱦᱞᱟ ᱨᱤᱢᱤᱞ ᱞᱮᱠᱟ ᱫᱷᱩᱣᱟᱹ ᱠᱚ ᱟᱲᱟᱜ ᱠᱮᱫᱟ ᱪᱮᱛᱟᱱ ᱥᱮᱫ᱾ ᱪᱩᱲᱟᱹᱫᱤ ᱯᱩᱸᱜᱤ ᱧᱩ ᱦᱚᱲᱟᱜ ᱵᱷᱩᱝᱜᱤ ᱧᱮᱞᱛᱮ ᱢᱚᱱᱮ ᱢᱚᱱᱮᱛᱮ ᱮᱜᱮᱨ ᱦᱚᱸᱭ ᱮᱜᱮᱨᱮᱫ ᱠᱚᱣᱟ᱾ ᱢᱚᱪᱟᱨᱮ ᱥᱮᱸᱜᱮᱞ ᱠᱚ ᱛᱚᱵᱮᱫ ᱠᱟᱱᱛᱮ ᱞᱚᱦᱚᱢᱚᱜ ᱠᱟᱱᱟ ᱠᱚ ᱡᱚᱛᱚ᱾ ᱢᱮᱱᱠᱷᱟᱱ ᱚᱠᱚᱭ ᱫᱚ ᱪᱮᱫ ᱮᱢ ᱢᱮᱛᱟᱭᱟ? ᱯᱩᱸᱜᱤ ᱧᱩ ᱦᱚᱲᱮ ᱧᱮᱞ ᱞᱮᱠᱚ ᱠᱷᱟᱱ ᱢᱤᱫᱴᱟᱝ ᱪᱤᱛᱟᱹᱨ ᱜᱮ ᱪᱩᱲᱟᱹᱫᱤ ᱡᱷᱟᱞᱠᱟᱣ ᱨᱟᱠᱟᱵᱟᱭᱟ᱾ ᱜᱚᱲᱚᱢ ᱥᱟᱹᱜᱟᱹᱭ ᱜᱚᱯᱮ ᱦᱟᱲᱟᱢᱟᱜ ᱠᱟᱛᱷᱟ ᱞᱟᱦᱟᱛᱮ ᱵᱟᱝᱢᱟ ᱠᱚ ᱞᱟᱹᱭᱟ, ᱛᱮᱨᱮᱞ ᱢᱩᱰᱷᱟᱹᱜ ᱞᱮᱠᱟᱱ ᱩᱥᱩᱞ ᱵᱤᱥᱟᱹᱞ ᱦᱚᱲᱢᱚ ᱛᱟᱦᱮᱸ ᱠᱟᱱ ᱛᱟᱭᱟ᱾ ᱠᱚᱲᱟ ᱩᱢᱮᱨ ᱠᱷᱚᱱ ᱜᱮ ᱯᱩᱸᱜᱤ ᱧᱩᱭ ᱜᱮᱭᱟᱭ᱾ ᱧᱩ ᱧᱩᱛᱮ ᱢᱚᱱᱮᱨᱮ ᱚᱠᱟ ᱞᱮᱠᱟ ᱪᱚ ᱯᱟᱹᱨᱠᱟᱹᱣ ᱨᱮ ᱛᱤᱸᱜᱩᱭᱮᱱ ᱛᱟᱭᱟ᱾ ᱜᱷᱟᱱᱮ ᱜᱮ ᱯᱩᱸᱜᱤ ᱵᱟᱭ ᱧᱩ ᱞᱮᱠᱷᱟᱱ ᱵᱟᱭ ᱛᱟᱦᱮᱸ ᱫᱟᱲᱮᱭᱟᱜᱼᱟ᱾ ᱛᱤᱱ ᱫᱷᱟᱣ ᱡᱮ ᱫᱷᱚᱨᱟᱣᱟ, ᱛᱤᱱ ᱫᱷᱟᱣ ᱡᱮ ᱤᱬᱤᱡᱟᱭ, ᱚᱱᱟ ᱨᱮᱱᱟᱜ ᱞᱮᱠᱷᱟ ᱡᱚᱠᱷᱟ ᱵᱟᱝ ᱛᱟᱦᱮᱱ ᱛᱟᱭᱟ᱾ ᱢᱤᱫ ᱡᱚᱠᱷᱟᱱ ᱫᱚ ᱠᱷᱳᱜ ᱴᱤᱵᱷᱤ ᱧᱟᱢ ᱠᱮᱫᱮᱭᱟ᱾ ᱠᱷᱳᱜ ᱠᱷᱳᱜ ᱛᱮ ᱢᱮᱫ ᱠᱤᱱ ᱯᱩᱴᱷᱩᱡ ᱚᱰᱚᱠᱚᱜ ᱞᱮᱠᱟ ᱧᱮᱞᱚᱜ ᱛᱟᱭᱟ᱾ ᱠᱷᱳᱜ ᱟᱡᱟᱨ ᱧᱟᱢ ᱠᱮᱫᱮ ᱨᱮᱦᱚᱸ ᱯᱩᱸᱜᱤ ᱧᱩ ᱫᱚ ᱵᱟᱭ ᱵᱟᱹᱜᱤ ᱫᱟᱲᱮᱭᱟᱫᱟ᱾ ᱰᱟᱠᱛᱟᱨ ᱠᱚ ᱢᱟᱱᱟ ᱠᱮᱫᱮᱭᱟ, "ᱱᱟᱯᱟᱭ ᱛᱮ ᱵᱟᱧᱪᱟᱣᱮᱢ ᱛᱟᱦᱮᱱ ᱠᱷᱟᱱ ᱯᱩᱸᱜᱤ ᱧᱩ ᱫᱚ ᱵᱟᱹᱜᱤ ᱦᱩᱭᱩᱜ ᱛᱟᱢᱟ᱾" ᱢᱮᱱᱠᱷᱟᱱ ᱧᱩ ᱯᱟᱹᱨᱠᱟᱹᱣ ᱜᱚᱯᱮ ᱦᱟᱲᱟᱢ ᱜᱟᱯᱮ ᱜᱩᱯᱮ ᱧᱩ ᱠᱩᱢᱵᱽᱲᱩ ᱠᱮᱫᱟᱭ᱾ ᱠᱷᱳᱜ ᱠᱷᱳᱜ ᱛᱮ ᱠᱷᱳᱜ ᱛᱤᱸᱜᱤᱫ ᱜᱚᱫᱚᱜ ᱨᱮᱦᱚᱸᱭ ᱜᱚᱯᱮ ᱦᱟᱲᱟᱢ ᱚᱠᱚᱭᱟᱜ ᱢᱟᱱᱟᱣ ᱵᱟᱛᱟᱣ ᱦᱚᱸ ᱵᱟᱭ ᱟᱸᱡᱚᱢ ᱞᱟᱜᱼᱟ᱾ ᱢᱤᱫ ᱫᱤᱱ ᱟᱹᱭᱩᱵ ᱵᱮᱲᱟ ᱠᱮᱫᱳᱜ ᱡᱚᱢ ᱵᱟᱲᱟ ᱠᱟᱛᱮ ᱪᱷᱟᱴᱠᱟ ᱨᱮ ᱯᱟᱨᱠᱚᱢ ᱨᱮᱭ ᱫᱩᱲᱩᱵ ᱟᱠᱟᱱᱟ᱾ ᱚᱠᱟ ᱞᱮᱠᱟ ᱪᱚ ᱠᱷᱳᱜ ᱡᱚᱴᱟᱣ ᱠᱮᱫᱮᱭᱟ᱾ ᱠᱷᱳᱜ ᱠᱷᱳᱜ ᱛᱮ ᱢᱩ ᱢᱚᱪᱟ ᱠᱷᱚᱱ ᱡᱟᱦᱮᱨ ᱵᱚᱸᱜᱟ ᱨᱮ ᱢᱮᱨᱚᱢ ᱢᱟᱜ ᱞᱮᱠᱟ ᱵᱮᱨᱮᱞ ᱢᱟᱭᱟᱢ ᱵᱷᱩᱞᱠᱟᱹᱣ ᱚᱰᱚᱠᱮᱱ ᱛᱟᱭᱟ᱾ ᱚᱠᱚᱭ ᱞᱤᱸᱵᱚᱫ ᱠᱟᱫᱮ ᱞᱮᱠᱟ ᱜᱮᱝᱱᱟ ᱜᱮᱝᱱᱟ ᱨᱟᱦᱟᱛᱮ ᱢᱤᱫ ᱫᱷᱟᱣ ᱜᱮ ᱞᱟᱹᱭ ᱫᱟᱲᱮᱭᱟᱜ ᱛᱟᱦᱮᱸᱫ ᱮ, "ᱮᱜᱳ ᱫᱟᱜ!" ᱢᱮᱱᱠᱷᱟᱱ ᱫᱟᱜ ᱟᱹᱜᱩ ᱛᱮᱜᱮ ᱨᱚᱲ ᱨᱚᱛᱚᱫ ᱢᱩᱪᱟᱹᱫ ᱮᱱᱟ᱾ ᱢᱩ ᱢᱚᱪᱟ ᱢᱟᱭᱟᱢ ᱛᱮ ᱠᱷᱤᱞᱟᱹ ᱮᱥᱮᱫ ᱮᱱ ᱛᱟᱭᱟ᱾ ᱥᱟᱦᱮᱫ ᱚᱨ ᱨᱮᱱᱟᱜ ᱚᱠᱟ ᱫᱟᱲᱮ ᱦᱚᱸ ᱵᱟᱝ ᱛᱟᱦᱮᱸ ᱞᱮᱱᱟ᱾ ᱧᱮᱞ ᱟᱠᱟᱱ ᱱᱚᱝᱠᱟᱱ ᱪᱤᱛᱟᱹᱨ ᱪᱩᱲᱟᱹᱫᱤ ᱱᱮᱛᱟᱨ ᱦᱚᱸᱭ ᱩᱭᱦᱟᱹᱨ ᱞᱮᱠᱷᱟᱱ ᱦᱚᱲᱢᱚ ᱥᱟᱱᱟᱢ ᱨᱩᱢᱩᱭ ᱜᱚᱫᱚᱜ ᱛᱟᱭᱟ᱾ ᱤᱱᱟᱹᱛᱮ ᱯᱩᱸᱜᱤ ᱧᱩᱣᱟᱱ ᱦᱚᱲ ᱠᱚ ᱧᱮᱞ ᱞᱮᱠᱚ ᱠᱷᱟᱱ ᱵᱮᱡᱟᱨ ᱜᱮ ᱧᱮᱞ ᱠᱚᱣᱟ᱾ ᱵᱟᱲᱮ ᱜᱷᱩᱴᱩ ᱨᱤᱱᱤᱡ ᱞᱤᱯᱟᱹ ᱦᱚᱸ ᱥᱤᱧ ᱵᱮᱲᱟ ᱫᱤᱱᱚᱢᱟᱱ ᱠᱤᱥᱟᱹᱲᱟᱜ ᱠᱟᱹᱢᱤ ᱠᱟᱛᱮ ᱨᱮᱦᱚᱸ ᱧᱤᱫᱟᱹ ᱵᱮᱲᱟ ᱵᱷᱤᱰᱤᱭᱳ ᱧᱮᱞ ᱫᱟᱣ ᱫᱚ ᱵᱟᱭ ᱮᱛᱚᱢ ᱟᱠᱟᱫᱟ᱾ ᱩᱱᱤ ᱦᱚᱸ ᱪᱩᱲᱟᱹᱫᱤ ᱛᱟᱠᱚ ᱛᱟᱭᱚᱢ ᱧᱚᱜ ᱨᱮᱜᱮᱭ ᱫᱩᱲᱩᱵ ᱟᱠᱟᱱᱟ᱾ ᱠᱟᱹᱢᱤ ᱞᱟᱸᱜᱟ ᱠᱟᱹᱴᱤᱡ ᱫᱩᱫᱩᱲᱩᱢ ᱫᱚ ᱵᱩᱡᱷᱟᱹᱣ ᱮ ᱠᱟᱱ ᱜᱮᱭᱟ᱾ ᱤᱱᱟᱹᱛᱮ ᱰᱟᱸᱰᱟ ᱨᱮ ᱴᱷᱮᱢᱟ ᱧᱩ ᱥᱟᱨᱮᱡ ᱯᱩᱸᱜᱤ ᱦᱟᱹᱛᱲᱟᱹᱣ ᱚᱰᱚᱠ ᱠᱟᱛᱮ ᱠᱩᱰᱵᱩᱨ ᱮᱱᱛᱮ ᱚᱠᱚ ᱚᱠᱚᱭ ᱫᱷᱚᱨᱟᱣ ᱠᱮᱫᱟ᱾ ᱢᱤᱫ ᱵᱟᱨ ᱫᱷᱟᱣ ᱥᱤᱨᱯᱚᱴ ᱠᱟᱛᱮ ᱧᱩ ᱠᱮᱫᱟ᱾ ᱟᱨᱦᱚᱸᱭ ᱛᱷᱤᱨ ᱟᱠᱟᱱᱟ ᱯᱩᱸᱜᱤ ᱨᱮᱱᱟᱜ ᱫᱷᱩᱣᱟᱹ ᱠᱚᱯᱮᱴ ᱠᱟᱛᱮ ᱜᱮ᱾ ᱢᱮᱫ ᱠᱤᱱ ᱫᱚ ᱰᱷᱩᱞᱩ ᱰᱷᱩᱞᱩ ᱦᱟᱱᱮ ᱵᱷᱤᱰᱤᱭᱳ ᱵᱟᱠᱥᱚ ᱥᱮᱫ ᱠᱚᱭᱚᱜ ᱢᱮᱱᱟᱜᱼᱟ᱾ ᱱᱚᱣᱟ ᱡᱟᱹᱯᱤᱫ ᱡᱟᱞᱟᱨᱮ ᱞᱤᱯᱟᱹ ᱵᱮᱡᱟᱨ ᱦᱚᱸᱭ ᱵᱩᱡᱷᱟᱹᱣ ᱮᱫᱟ, ᱢᱮᱱᱠᱷᱟᱱ ᱪᱤᱠᱟᱹᱭᱟᱭ, ᱠᱟᱹᱢᱤ ᱞᱟᱸᱜᱟ ᱡᱟᱹᱯᱤᱫ ᱢᱟ ᱵᱩᱡᱷᱟᱹᱣ ᱜᱮ᱾ ᱢᱩᱪᱟᱹᱫ ᱨᱮ ᱯᱩᱸᱜᱤ ᱨᱮᱱᱟᱜ ᱢᱩᱪᱟᱹᱫ ᱴᱟᱱ ᱮᱢ ᱠᱟᱛᱮ ᱢᱤᱫ ᱢᱚᱪᱟ ᱫᱷᱩᱣᱟᱹ ᱠᱚᱯᱮᱴ ᱠᱮᱫᱟᱭ᱾ ᱴᱷᱩᱱᱴᱟᱹ ᱯᱩᱸᱜᱤ ᱨᱮᱱᱟᱜ ᱫᱩᱜᱩᱨ ᱥᱮᱸᱜᱮᱞ ᱧᱩᱛ ᱨᱮᱜᱮ ᱥᱟᱢᱟᱝ ᱥᱮᱫ ᱛᱤ ᱞᱟᱦᱟ ᱠᱮᱫ ᱛᱟᱭᱟᱭ᱾ ᱱᱚᱛᱮ ᱪᱩᱲᱟᱹᱫᱤ ᱦᱚᱸ ᱛᱟᱭᱚᱢ ᱥᱮᱫ ᱵᱟᱱᱟᱨ ᱛᱤ ᱛᱮ ᱦᱚᱲᱢᱚ ᱴᱮᱸᱜᱷᱟᱱ ᱠᱟᱛᱮ ᱛᱮᱸᱡᱽᱞᱳ ᱠᱟᱛᱮᱭ ᱫᱩᱲᱩᱵ ᱟᱠᱟᱱᱟ ᱟᱨ ᱫᱩᱫᱽᱲᱩᱢ ᱫᱩᱫᱽᱲᱩᱢ ᱞᱟᱦᱟ ᱥᱮᱫ ᱮ ᱠᱚᱭᱚᱜ ᱟᱠᱟᱫᱟ᱾ ᱧᱩᱛ ᱨᱮ ᱚᱛ ᱢᱚᱱᱮ ᱠᱟᱛᱮ ᱞᱤᱯᱟᱹ ᱴᱷᱩᱱᱴᱟᱹ ᱯᱩᱸᱜᱤ ᱨᱮᱱᱟᱜ ᱫᱩᱠᱨᱩᱢ ᱥᱮᱸᱜᱮᱞ ᱪᱩᱲᱟᱹᱫᱤᱭᱟᱜ ᱛᱤ ᱨᱮᱜᱮᱭ ᱛᱩᱠᱩᱡ ᱤᱬᱤᱡ ᱞᱟᱹᱜᱤᱫ ᱮ ᱵᱟᱹᱭᱥᱟᱹᱣ ᱠᱮᱫᱟ᱾ ᱵᱟᱹᱭᱥᱟᱹᱣ ᱛᱚᱨᱟ ᱜᱮ ᱪᱩᱲᱟᱹᱫᱤ ᱚᱠᱟ ᱞᱮᱠᱟ ᱪᱚ ᱟᱪᱠᱟ ᱜᱮ ᱪᱚᱢᱚᱞ ᱢᱮᱱᱛᱮ ᱜᱳᱞ ᱜᱚᱫ ᱠᱮᱫᱟᱭ᱾ "ᱟᱭᱩᱜᱩ, ᱪᱤᱞᱤᱱᱟᱭ ᱜᱮᱨ ᱠᱤᱫᱤᱧᱟ ᱛᱤᱨᱮ?" ᱞᱤᱯᱟᱹ ᱦᱚᱸᱭ ᱟᱪᱠᱟᱭᱮᱱᱟ᱾ ᱪᱩᱲᱟᱹᱫᱤᱭᱟᱜ ᱟᱭᱩᱜᱩ ᱜᱳᱞ ᱟᱸᱡᱚᱢ ᱛᱮ ᱢᱚᱪᱟ ᱨᱮᱱᱟᱜ ᱠᱚᱯᱮᱫ ᱫᱷᱩᱣᱟᱹ ᱯᱷᱩᱨ ᱦᱚᱸ ᱵᱟᱭ ᱯᱷᱩᱨ ᱫᱟᱲᱮᱭᱟᱜ ᱠᱟᱱᱟ, ᱨᱚᱲ ᱦᱚᱸ ᱵᱟᱭ ᱨᱚᱲ ᱫᱟᱲᱮᱭᱟᱜ ᱠᱟᱱᱟ᱾ ᱪᱩᱲᱟᱹᱫᱤᱭᱟᱜ ᱜᱳᱞ ᱟᱸᱡᱚᱢ ᱛᱮ ᱡᱚᱛᱚ ᱞᱮ ᱡᱟᱣᱨᱟ ᱛᱚᱢᱵᱲᱚ ᱮᱱᱟ᱾ ᱞᱤᱯᱟᱹ ᱫᱚ ᱢᱚᱪᱟ ᱨᱮᱱᱟᱜ ᱠᱚᱯᱮᱫ ᱫᱷᱩᱣᱟᱹ ᱢᱚᱪᱟ ᱨᱮᱜᱮ ᱨᱚᱲ ᱫᱚ ᱵᱟᱭ ᱨᱚᱲ ᱮᱫᱟ᱾ ᱟᱸᱰᱟᱨ ᱳᱸᱰᱳᱨᱮ ᱠᱚᱭᱚᱜ ᱵᱟᱲᱟ ᱟᱞᱮ ᱠᱟᱱᱟ᱾ ᱚᱛ ᱨᱮ ᱞᱤᱵᱚᱴ ᱵᱟᱹᱛᱤ ᱛᱮ ᱴᱚᱨᱪ ᱞᱟᱭᱤᱴ ᱩᱰᱩᱠ ᱠᱟᱛᱮ ᱞᱮ ᱧᱮᱞ ᱠᱮᱫᱟ᱾ ᱜᱮᱜᱮᱨ ᱞᱮᱠᱟᱱ ᱠᱚᱫᱚ ᱪᱤᱞᱤ ᱦᱚᱸ ᱵᱟᱝ ᱞᱮ ᱧᱟᱢ ᱞᱮᱫ ᱠᱚᱣᱟ᱾ ᱧᱟᱢ ᱮᱱᱟ ᱢᱤᱫᱴᱟᱝ ᱧᱩ ᱢᱩᱪᱟᱹᱫ ᱛᱩᱠᱩᱡ ᱤᱬᱤᱡ ᱴᱷᱩᱱᱴᱟᱹ ᱯᱩᱸᱜᱤ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸᱱ ᱟᱯᱮ ᱠᱟᱹᱦᱱᱤ ᱚᱱᱚᱞᱤᱭᱟᱹ ᱢᱟᱹᱱ ᱵᱚᱥᱚᱱᱛᱚ ᱠᱩᱢᱟᱨ ᱢᱩᱨᱢᱩ ᱜᱚᱢᱠᱮᱭᱟᱜ ᱚᱞ ᱠᱟᱹᱦᱱᱤ ᱴᱷᱩᱱᱴᱟᱹ ᱯᱩᱸᱜᱤ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ, ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾